ᱪᱟᱞᱟᱣᱮᱱ ᱤᱝᱨᱮᱡᱤ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ ᱮᱠᱞᱚᱜᱮ ᱠᱷᱮᱞᱳᱰ ᱰᱟᱹᱦᱤ ᱨᱮ ᱢᱟᱱᱚᱛᱟᱱᱤ ᱥᱚᱝᱜᱷᱚᱢᱤᱛᱨᱟ ᱦᱟᱸᱥᱫᱟ ᱪᱮᱫ ᱠᱚᱭ ᱞᱟᱹᱭ ᱠᱮᱫᱟ, ᱫᱮᱞᱟ ᱵᱚᱱ ᱟᱸᱡᱚᱢ ᱜᱚᱫ ᱞᱮᱜᱮ᱾ ᱵᱤᱥᱥᱚ ᱟᱹᱫᱤᱵᱟᱹᱥᱤ ᱫᱤᱵᱚᱥ ᱞᱟᱹᱭᱛᱮ ᱦᱩᱞ ᱠᱚᱢᱤᱴᱤ ᱨᱤᱱᱤᱡ ᱥᱮᱠᱨᱮᱴᱟᱨᱤ ᱢᱟᱹᱭ ᱥᱚᱝᱜᱷᱚᱢᱤᱛᱨᱟ ᱥᱚᱨᱮᱱ ᱦᱩᱰᱤᱧ ᱢᱟᱪᱷᱟᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱛᱮᱞᱮ ᱱᱮᱦᱚᱨᱟᱭ ᱠᱟᱱᱟ᱾ ᱦᱟᱸᱥᱫᱟ, ᱥᱚᱨᱤ, ᱦᱟᱸᱥᱫᱟ᱾ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱱᱮᱣᱛᱟ ᱯᱮᱲᱟ ᱟᱨ ᱟᱞᱮᱨᱮᱱ ᱦᱩᱞ ᱠᱚᱢᱤᱴᱤ ᱨᱮᱱ ᱥᱟᱱᱟᱢ ᱥᱚᱫᱚᱥᱥᱚ, ᱥᱚᱵᱷᱟᱯᱚᱛᱤ, ᱥᱟᱱᱟᱢ ᱠᱚᱜᱮ ᱤᱧᱟᱹᱜ ᱚᱛ ᱡᱟᱯᱟᱜ ᱠᱩᱴᱵᱩᱴ ᱡᱚᱦᱟᱨ ᱤᱧ ᱪᱟᱞ ᱟᱠᱚ ᱠᱟᱱᱟ᱾ ᱟᱨ ᱤᱧ ᱠᱷᱚᱱ ᱥᱟᱢᱟᱝ ᱨᱮ ᱡᱟᱦᱟᱸᱭ ᱢᱮᱱᱟᱜ ᱯᱮᱭᱟ, ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱜᱚᱜᱚ ᱵᱟᱵᱟ, ᱫᱟᱹᱭ, ᱦᱤᱞᱤ ᱫᱟᱹᱭ, ᱵᱚᱭᱦᱟ ᱵᱚᱦᱤᱱ, ᱥᱟᱱᱟᱢ ᱠᱚᱜᱮ ᱤᱧᱟᱹᱜ ᱚᱱᱛᱚᱨ ᱯᱮᱨᱮᱡ ᱫᱩᱞᱟᱹᱲᱤᱧ ᱪᱟᱞ ᱟᱯᱮ ᱠᱟᱱᱟ᱾ ᱛᱤᱦᱤᱧ ᱫᱚ ᱟᱵᱚ ᱪᱮᱫ ᱞᱟᱹᱜᱤᱫ ᱵᱚᱱ ᱥᱮᱴᱮᱨ ᱟᱠᱟᱱᱟ, ᱚᱱᱟ ᱫᱚ ᱥᱟᱱᱟᱢ ᱜᱮᱵᱚᱱ ᱵᱟᱲᱟᱭᱟ ᱡᱮ ᱟᱸᱡᱚᱢ ᱮᱫᱟ ᱵᱚᱱ ᱡᱮ ᱛᱤᱦᱤᱧ ᱫᱚ ᱵᱤᱥᱥᱚ ᱟᱹᱫᱤᱵᱟᱹᱥᱤ ᱫᱤᱵᱚᱥ ᱠᱟᱱ ᱛᱟᱵᱚᱱᱟ᱾ ᱵᱤᱥᱥᱚ ᱟᱹᱫᱤᱵᱟᱹᱥᱤ ᱫᱤᱵᱚᱥ ᱫᱚ ᱪᱮᱫ ᱠᱟᱱ ᱛᱟᱵᱚᱱᱟ, ᱚᱱᱟ ᱫᱚ ᱱᱚᱣᱟ ᱢᱟᱲᱟᱝ ᱨᱮᱜᱮ ᱵᱚᱱ ᱟᱸᱡᱚᱢ ᱠᱮᱫᱟ, ᱱᱚᱰᱮ ᱢᱮᱱᱟᱜ ᱵᱚᱱᱟ ᱠᱚ᱾ ᱛᱚ ᱤᱧ ᱫᱚ ᱛᱮᱦᱮᱧ ᱫᱚ ᱱᱚᱣᱟ ᱜᱤᱧ ᱞᱟᱹᱭᱟ ᱡᱮ ᱵᱤᱥᱥᱚ ᱟᱹᱫᱤᱵᱟᱹᱥᱤ ᱫᱤᱵᱚᱥ ᱫᱚ ᱯᱟᱞᱚᱱ ᱮᱫᱟ ᱵᱚᱱ ᱟᱹᱰᱤ ᱨᱟᱹᱥᱠᱟᱹ ᱜᱮ, ᱨᱟᱹᱥᱠᱟᱹ ᱥᱟᱺᱦᱤᱡ ᱜᱮ᱾ ᱠᱤᱱᱛᱩ ᱥᱟᱱᱟᱢ ᱥᱟᱱᱛᱟᱲ ᱜᱮ ᱪᱮᱸᱜᱷᱟᱜ ᱦᱩᱭᱩᱜ ᱛᱟᱵᱚᱱᱟ᱾ ᱟᱵᱚ ᱥᱩᱫᱷᱩ ᱡᱚᱞ ᱡᱚᱢᱤᱱ ᱡᱚᱝᱜᱚᱞ ᱠᱷᱚᱡ ᱞᱮᱠᱷᱟᱱ ᱫᱚ ᱵᱟᱝ ᱜᱟᱱᱚᱜᱼᱟ᱾ ᱟᱵᱚᱣᱟᱜ ᱥᱤᱠᱠᱷᱟ ᱫᱚᱨᱠᱟᱨ ᱛᱟᱵᱚᱱ, ᱚᱞᱚᱜ ᱯᱟᱲᱦᱟᱣ ᱦᱩᱭᱩᱜ ᱛᱟᱵᱚᱱᱟ, ᱵᱟᱠᱷᱟᱡ ᱫᱚ ᱠᱟᱬᱟ ᱨᱮᱜᱮ ᱵᱚᱱ ᱛᱟᱦᱮᱱᱟ ᱟᱨ ᱫᱤᱠᱩ ᱴᱷᱮᱱ ᱵᱚᱱ ᱨᱚᱰᱚᱡ ᱠᱚᱪᱞᱚᱱ ᱦᱚᱪᱚᱜᱼᱟ᱾ ᱛᱟᱦᱚᱞᱮ ᱟᱵᱚ ᱡᱩᱫᱤ ᱥᱤᱠᱠᱷᱤᱛᱚᱜ ᱟᱵᱚᱱ, ᱥᱤᱠᱷᱱᱟᱹᱛᱚᱜ ᱟᱵᱚᱱ ᱟᱨ ᱥᱤᱠᱠᱷᱟ ᱡᱩᱫᱤ ᱵᱚᱱ ᱯᱟᱥᱱᱟᱣ ᱫᱟᱲᱮᱭᱟᱜᱼᱟ, ᱛᱟᱦᱚᱞᱮ ᱟᱵᱚ ᱫᱚ ᱛᱤᱥ ᱨᱮᱦᱚᱸ ᱫᱤᱠᱩ ᱯᱩᱥᱤ ᱛᱤᱥ ᱨᱮᱦᱚᱸ ᱪᱮᱛᱟᱱ ᱢᱚᱦᱚᱞ ᱨᱮᱦᱚᱸ ᱵᱟᱠᱚ ᱟᱴᱚᱠ ᱫᱟᱲᱮᱭᱟᱵᱚᱱᱟ᱾ ᱛᱟᱦᱚᱞᱮ ᱟᱵᱚ ᱫᱚ ᱪᱤᱠᱟᱹᱭ ᱦᱩᱭᱩᱜ ᱛᱟᱵᱚᱱᱟ? ᱚᱞᱚᱜ ᱯᱟᱲᱦᱟᱣ ᱪᱮᱫ ᱦᱩᱭᱩᱜ ᱛᱟᱵᱚᱱᱟ᱾ ᱟᱨ ᱟᱵᱚ ᱱᱤᱛᱚᱜ ᱡᱮᱨᱚᱠᱚᱢ ᱯᱷᱮᱠ ST certificate ᱛᱮ ᱜᱚᱴᱟ ᱪᱟᱨᱤᱫᱤᱠᱮ ᱪᱷᱟᱣᱟᱜ ᱠᱟᱱ ᱛᱟᱵᱚᱱᱟ, ᱪᱟᱨᱤᱫᱤᱠᱮ ᱮᱠᱫᱚᱢ᱾ ᱟᱵᱚ ᱱᱤᱛᱚᱜ ST card ᱵᱮᱱᱟᱣ ᱞᱟᱹᱜᱤᱫ ᱛᱮ ᱟᱵᱚ ᱦᱚᱲᱟᱜ ᱜᱮ ᱛᱤᱱᱟᱹᱜ ᱯᱨᱚᱢᱟᱱ ᱮᱢ ᱦᱩᱭᱩᱜ ᱠᱟᱱ ᱛᱟᱵᱚᱱᱟ᱾ ᱛᱟᱹᱣ ᱨᱮᱦᱚᱸ ᱵᱟᱵᱚᱱ ᱧᱟᱢ ᱮᱫᱟ᱾ ᱪᱮᱫᱟᱜ ᱵᱟᱵᱚᱱ ᱧᱟᱢ ᱮᱫᱟ? ᱟᱵᱚ ᱱᱚᱣᱟ ᱞᱟᱹᱜᱤᱫ ᱛᱮ ᱟᱱᱫᱳᱞᱚᱱ ᱦᱩᱭᱩᱜ ᱠᱟᱱ ᱛᱟᱵᱚᱱᱟ᱾ ᱟᱨ ᱟᱱᱫᱳᱞᱚᱱ ᱞᱟᱹᱜᱤᱫ ᱛᱮᱫᱚ ᱡᱷᱚᱛᱚ ᱦᱚᱲ ᱡᱩᱢᱤᱫᱚᱜ ᱦᱩᱭᱩᱜ ᱛᱟᱵᱚᱱᱟ᱾ ᱡᱟᱦᱟᱸᱭ ᱡᱟᱦᱟᱸ ᱥᱚᱝᱜᱚᱴᱷᱚᱱ ᱨᱮᱜᱮ ᱵᱚᱱ ᱠᱟᱹᱢᱤ ᱜᱮ, ᱠᱤᱱᱛᱩ ᱟᱵᱚ ᱫᱚ ᱡᱩᱢᱤᱫ ᱦᱩᱭᱩᱜ ᱛᱟᱵᱚᱱᱟ᱾ ᱡᱩᱢᱤᱫ ᱜᱮ ᱥᱟᱶᱛᱟ ᱟᱲᱮ ᱟᱨ ᱡᱩᱢᱤᱫ ᱜᱮ ᱥᱟᱶᱛᱟ ᱨᱮᱱᱟᱜ ᱫᱟᱲᱮ᱾ ᱱᱚᱣᱟ ᱠᱟᱛᱷᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱮᱫᱟ᱾ ᱡᱚᱦᱟᱨ᱾ ᱟᱹᱰᱤ ᱥᱟᱭ ᱥᱟᱭ ᱫᱩᱞᱟᱹᱲ ᱞᱮ ᱮᱢᱟᱭ ᱠᱟᱱᱟ ᱢᱟᱹᱭ ᱥᱮᱠᱨᱮᱴᱟᱨᱤ ᱥᱚᱝᱜᱷᱚᱢᱤᱛᱨᱟ᱾ ᱟᱪᱪᱷᱟ, ᱴᱷᱤᱠᱟᱹᱱ ᱜᱮᱭᱟ ᱱᱤᱛᱚᱜ᱾ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾